ᱥᱚᱝᱜᱚᱴᱷᱚᱱ ᱫᱚ ᱡᱟᱦᱟᱸᱴᱟᱜ ᱜᱮ ᱦᱩᱭ ᱦᱚᱪᱚᱱᱟᱜ ᱜᱮ, ᱥᱳᱥᱟᱭᱴᱤ ᱫᱚ ᱡᱟᱦᱟᱸᱴᱟᱜ ᱜᱮ ᱦᱩᱭ ᱦᱚᱪᱚᱱᱟᱜ ᱜᱮ, ᱟᱨ ᱯᱟᱨᱴᱤ ᱫᱚ ᱡᱟᱦᱟᱸᱴᱟᱜ ᱜᱮ ᱦᱩᱭ ᱦᱚᱪᱚᱱᱟᱜ ᱜᱮ, ᱢᱮᱱᱠᱷᱟᱱ ᱥᱚᱢᱟᱡᱽ ᱞᱟᱹᱜᱤᱫ ᱠᱟᱹᱢᱤ ᱫᱚᱨᱠᱟᱨ ᱠᱟᱱᱟ᱾ ᱟᱨ ᱵᱟᱠᱷᱟᱡ ᱫᱚ ᱠᱷᱟᱹᱞᱤ ᱵᱚᱱ ᱡᱟᱥᱴᱤᱥ ᱯᱷᱚᱨ ᱢᱚᱢᱚᱛᱟ ᱥᱚᱨᱮᱱ, ᱡᱟᱥᱴᱤᱥ ᱯᱷᱚᱨ ᱜᱚᱝᱜᱟ ᱥᱚᱨᱮᱱ, ᱡᱟᱥᱴᱤᱥ ᱯᱷᱚᱨ ᱦᱟᱱᱟ, ᱡᱟᱥᱴᱤᱥ ᱯᱷᱚᱨ ᱱᱚᱣᱟ, ᱡᱟᱥᱴᱤᱥ ᱯᱷᱚᱨ ᱥᱟᱱᱛᱟᱲ ᱥᱚᱢᱟᱡᱽ, ᱦᱟᱱᱟ ᱱᱟᱣᱟ ᱛᱮ ᱱᱚᱝᱠᱟ ᱠᱟᱛᱮ ᱜᱮ ᱫᱤᱱ ᱪᱟᱞᱟᱜ ᱛᱟᱵᱚᱱᱟ᱾ ᱠᱟᱨᱚᱱ ᱧᱮᱞᱚᱜ ᱠᱟᱱᱟ ᱫᱤᱱ ᱫᱤᱱ ᱛᱮ ᱟᱹᱫᱤᱵᱟᱹᱥᱤ ᱠᱚ ᱡᱟᱦᱟᱸᱭ ᱢᱮᱱᱟᱜ ᱠᱚᱣᱟ, ᱱᱩᱠᱩ ᱪᱮᱛᱟᱱ ᱨᱮ ᱚᱛᱛᱟᱪᱟᱨ ᱱᱟᱦᱟᱪᱟᱨ ᱫᱚ ᱵᱟᱹᱲᱛᱤ ᱪᱟᱞᱟᱜ ᱠᱟᱱ ᱜᱮᱭᱟ᱾ ᱚᱱᱟ ᱢᱮᱱ, ᱠᱩᱲᱤ ᱠᱚ ᱪᱮᱛᱟᱱ ᱨᱮ, ᱜᱚᱜᱚ ᱠᱚ ᱪᱮᱛᱟᱱ ᱨᱮ, ᱥᱚᱢᱟᱡᱽ ᱪᱮᱛᱟᱱ ᱨᱮ, ᱵᱟᱵᱟ ᱠᱚ ᱪᱮᱛᱟᱱ ᱨᱮ, ᱡᱩᱢᱤ ᱡᱟᱭᱜᱟ ᱪᱮᱛᱟᱱ ᱨᱮ, ᱡᱟᱦᱟᱱᱟᱜ ᱜᱮ ᱢᱮᱱ, ᱚᱱᱟ ᱫᱚ ᱵᱟᱹᱲᱛᱤ ᱪᱟᱞᱟᱜ ᱠᱟᱱ ᱜᱮᱭᱟ᱾ ᱢᱮᱱᱠᱷᱟᱱ ᱟᱵᱚᱨᱮᱱ MLA, MP ᱠᱚ ᱢᱮᱱᱟᱜ ᱠᱚᱜᱮᱭᱟ, ᱢᱮᱱᱠᱷᱟᱱ ᱩᱱᱠᱩ ᱫᱚ ᱯᱟᱛᱲᱟ ᱪᱟᱴᱚᱜ ᱞᱮᱠᱟᱜᱮ᱾ ᱟᱨ ᱱᱚᱣᱟ ᱨᱮᱱᱟᱜ ᱵᱤᱨᱳᱫᱷ ᱥᱮ ᱡᱟᱦᱟᱱᱟᱜ ᱵᱟᱝ ᱦᱩᱭᱩᱜ ᱠᱟᱱᱟ᱾ ᱟᱹᱫᱤᱵᱟᱹᱥᱤ ᱠᱚ ᱡᱮ ᱱᱚᱜᱼᱚᱭ ᱠᱚ ᱱᱟᱦᱟᱪᱟᱨ ᱦᱚᱪᱚᱜ ᱠᱟᱱᱟ, ᱜᱚᱡ ᱦᱚᱪᱚᱜ ᱠᱟᱱᱟ ᱠᱚ, ᱫᱟᱞ ᱦᱚᱪᱚᱜ ᱠᱟᱱᱟ ᱠᱚ, ᱛᱚᱞ ᱦᱚᱪᱚᱜ ᱠᱟᱱᱟ ᱠᱚ, ᱟᱭᱢᱟ ᱡᱟᱭᱜᱟ ᱨᱮ ᱠᱩᱲᱤ ᱠᱚ ᱥᱟᱶ ᱜᱮᱝ ᱨᱮᱯ ᱦᱚᱸ ᱦᱩᱭᱩᱜ ᱠᱟᱱᱟ, ᱢᱮᱱᱠᱷᱟᱱ ᱱᱚᱣᱟ ᱨᱮᱱᱟᱜ ᱵᱤᱨᱳᱫᱷ ᱩᱱᱠᱩ ᱛᱟᱞᱟᱨᱮ ᱵᱟᱹᱱᱩᱜᱼᱟ᱾ ᱠᱟᱨᱚᱱ ᱩᱱᱠᱩ ᱫᱚ ᱚᱱᱟ ᱡᱟᱭᱜᱟ ᱮᱥᱮᱫ ᱜᱮ ᱢᱮᱱᱟᱜ ᱠᱚᱣᱟ᱾ ᱥᱟᱱᱟᱢ ᱦᱚᱲ ᱠᱚ ᱟᱥᱚᱜᱼᱟ ᱡᱮ ᱱᱤᱭᱟᱹ ᱵᱟᱨ ᱫᱚ ᱟᱞᱮᱨᱮᱱ ᱟᱹᱫᱤᱵᱟᱹᱥᱤ MLA, MP ᱠᱟᱱ ᱛᱟᱞᱮᱭᱟ, ᱛᱟᱦᱚᱞᱮ ᱱᱩᱭ ᱫᱚ ᱟᱞᱮ ᱞᱟᱹᱜᱤᱫ ᱮ ᱨᱚᱲᱟ, ᱟᱞᱮᱭᱟᱜ ᱫᱩᱠ ᱦᱟᱨᱠᱮᱛ ᱨᱮ ᱱᱩᱭᱮ ᱛᱤᱸᱜᱩ ᱫᱟᱨᱟᱢᱚᱜᱼᱟ᱾ ᱢᱮᱱᱠᱷᱟᱱ ᱛᱤᱸᱜᱩ ᱫᱟᱨᱟᱢ ᱫᱚ ᱪᱮᱫᱟᱜ? ᱩᱱᱤ ᱪᱮᱭᱟᱨ ᱨᱮ ᱫᱩᱲᱩᱵ ᱛᱷᱤᱨ ᱠᱟᱛᱮ ᱜᱩᱸᱫᱩᱨ ᱜᱩᱸᱫᱩᱨ ᱮ ᱡᱟᱹᱯᱤᱫ ᱡᱚᱝ ᱠᱟᱱᱟ᱾ ᱱᱚᱝᱠᱟ ᱦᱩᱭᱩᱜ ᱠᱟᱱᱟ ᱟᱹᱫᱤᱵᱟᱹᱥᱤ MLA ᱠᱚᱣᱟᱜ ᱚᱵᱚᱥᱛᱷᱟ᱾ ᱟᱨ ᱥᱟᱱᱛᱟᱲ ᱥᱚᱢᱟᱡᱽ ᱦᱚᱸ ᱚᱱᱠᱟᱣ ᱠᱟᱱᱟ, ᱦᱟᱱᱛᱮ ᱱᱟᱛᱮ ᱯᱟᱹᱴᱤ ᱛᱮ ᱪᱷᱤᱝ ᱪᱷᱟᱹᱛᱩᱨ ᱟᱠᱟᱱᱟ᱾ ᱢᱮᱱᱠᱷᱟᱱ ᱟᱭᱢᱟ ᱜᱟᱱ ᱥᱚᱝᱜᱚᱴᱷᱚᱱ ᱢᱮᱱᱟᱜ ᱠᱚᱣᱟ ᱡᱟᱦᱟᱸᱭ ᱫᱚ ᱦᱚᱲ ᱡᱩᱢᱤᱫ ᱠᱚ ᱞᱟᱹᱜᱤᱫ ᱠᱚ ᱪᱮᱥᱴᱟᱭᱮᱫ ᱠᱟᱱᱟ, ᱚᱱᱟ ᱨᱮᱦᱚᱸ ᱟᱭᱢᱟ ᱦᱚᱲ ᱵᱟᱠᱚ ᱜᱚᱲᱚᱜ ᱠᱟᱱᱟ᱾ ᱠᱟᱨᱚᱱ ᱥᱚᱢᱟᱡᱽ ᱨᱮ ᱵᱟᱧᱪᱟᱣ ᱞᱟᱹᱜᱤᱫ ᱫᱚ ᱡᱟᱦᱟᱸᱴᱟᱜ ᱢᱤᱫᱴᱟᱝ ᱥᱚᱝᱜᱚᱴᱷᱚᱱ ᱯᱟᱸᱡᱟ ᱛᱮᱜᱮ ᱦᱩᱭᱩᱜ ᱛᱟᱢᱟ᱾ ᱟᱨ ᱥᱚᱝᱜᱚᱴᱷᱚᱱ ᱠᱚᱦᱚᱧ ᱢᱮᱱᱟ, ᱡᱟᱦᱟᱸᱭ ᱠᱚ ᱥᱚᱝᱜᱚᱴᱷᱚᱱ ᱠᱚᱜᱮ ᱢᱮᱱᱟᱜ ᱯᱮ, ᱥᱟᱱᱟᱢ ᱥᱚᱝᱜᱚᱴᱷᱚᱱ ᱠᱚᱜᱮ ᱥᱚᱢᱟᱡᱽ ᱞᱟᱹᱜᱤᱫ ᱠᱟᱹᱢᱤ ᱫᱚᱨᱠᱟᱨ ᱠᱟᱱᱟ᱾ ᱥᱚᱝᱜᱚᱴᱷᱚᱱ ᱨᱮᱱᱟᱜ ᱟᱭᱢᱟ ᱨᱚᱠᱚᱢ ᱡᱟᱦᱟᱸ ᱟᱭᱰᱤᱭᱳᱞᱚᱡᱤ ᱢᱮᱱᱟᱜᱼᱟ, ᱚᱱᱟ ᱱᱟᱥᱮ ᱱᱟᱥᱮᱭᱟᱜ ᱪᱮᱧᱡᱽ ᱫᱚ ᱦᱩᱭ ᱫᱟᱲᱮᱭᱟᱜ ᱜᱮᱭᱟ, ᱢᱮᱱᱠᱷᱟᱱ ᱥᱚᱢᱟᱡᱽ ᱞᱟᱹᱜᱤᱫ ᱠᱟᱹᱢᱤ ᱞᱟᱹᱠᱛᱤ ᱠᱟᱱᱟ᱾ ᱪᱮᱫᱟᱜ ᱡᱮ ᱟᱭᱢᱟ ᱡᱟᱭᱜᱟ ᱨᱮ ᱟᱵᱚ ᱥᱟᱞᱟᱜ ᱵᱟᱹᱲᱤᱡ ᱦᱩᱭᱩᱜ ᱠᱟᱱᱟ᱾ ᱱᱚᱜᱼᱚᱭ ᱞᱟᱦᱟ ᱧᱚᱜ ᱨᱮᱱᱟᱜ ᱵᱮᱯᱟᱨ ᱜᱮ, ᱡᱟᱦᱟᱸ ᱫᱚ ᱜᱳᱣᱟᱞᱛᱳᱲ ᱥᱟᱶᱛᱟᱞ ᱵᱤᱫᱽᱨᱳᱦᱚ ᱥᱟᱨᱫᱷᱚ ᱵᱟᱨᱥᱤᱠᱟ ᱢᱚᱦᱟᱵᱤᱫᱽᱫᱟᱞᱚᱭ ᱨᱮᱱᱟᱜ ᱠᱟᱛᱷᱟ ᱠᱟᱱᱟ᱾ ᱱᱚᱰᱮ ᱟᱵᱚᱨᱮᱱ ᱡᱟᱦᱟᱸᱭ ᱯᱟᱹᱴᱷᱩᱣᱟᱹ ᱠᱚ ᱢᱮᱱᱟᱜ ᱠᱚᱣᱟ, ᱩᱱᱠᱩ ᱟᱠᱚ ᱠᱚ ᱟᱱᱫᱳᱞᱚᱱᱮᱫ ᱠᱟᱱ ᱛᱟᱦᱮᱱᱟ ᱚᱱᱟ ᱠᱚᱞᱮᱡᱽ, ᱚᱱᱟ ᱢᱚᱦᱟᱵᱤᱫᱽᱫᱟᱞᱚᱭ ᱵᱟᱨᱦᱮ ᱨᱮ᱾ ᱢᱮᱱᱠᱷᱟᱱ ᱚᱱᱟ ᱟᱱᱫᱳᱞᱚᱱ ᱠᱷᱟᱹᱛᱤᱨ ᱩᱱᱠᱩ ᱵᱟᱹᱲᱤᱡ ᱵᱟᱹᱲᱤᱡ ᱠᱟᱛᱷᱟ ᱛᱮᱠᱚ ᱮᱜᱮᱨ ᱦᱚᱪᱚ ᱠᱟᱱᱟ᱾ ᱢᱤᱫ ᱠᱟᱛᱷᱟ ᱨᱮ, ᱡᱟᱦᱟᱸᱭ ᱚᱞᱚᱜ ᱯᱟᱲᱦᱟᱣ ᱯᱟᱹᱴᱷᱩᱣᱟᱹ ᱠᱟᱱᱟ ᱠᱚ, ᱱᱩᱠᱩ ᱟᱠᱚᱣᱟᱜ ᱚᱫᱷᱤᱠᱟᱨ ᱞᱟᱹᱜᱤᱫ ᱠᱚ ᱚᱸᱰᱮ ᱠᱚ ᱢᱤᱫ ᱞᱮᱠᱟ ᱛᱮᱫᱚ ᱠᱚ ᱵᱤᱨᱳᱫᱷ ᱠᱚ ᱥᱚᱫᱚᱨᱮᱫ ᱠᱟᱱ ᱛᱟᱦᱮᱱᱟ᱾ ᱚᱱᱟ ᱠᱷᱟᱹᱛᱤᱨ ᱩᱱᱠᱩ ᱠᱚ ᱵᱟᱹᱲᱤᱡ ᱵᱷᱟᱵᱮ ᱠᱚ ᱮᱜᱮᱨ ᱦᱚᱪᱚ ᱠᱟᱱᱟ᱾ ᱟᱨ ᱚᱱᱟ ᱮᱜᱮᱨ ᱫᱚ ᱱᱚᱝᱠᱟ, ᱯᱩᱞᱤᱥ ᱴᱷᱮᱱ, ᱢᱟᱱᱮ ᱥᱟᱫᱷᱟᱨᱚᱱ ᱦᱚᱲ ᱡᱟᱦᱟᱸᱭ ᱢᱮᱱᱟᱜ ᱠᱚᱣᱟ, ᱩᱱᱠᱩ ᱢᱟ ᱵᱟᱝ ᱵᱩᱡᱷᱟᱹᱣ ᱦᱚᱲ ᱠᱟᱱ ᱠᱚ, ᱢᱮᱱᱠᱷᱟᱱ ᱢᱤᱫᱴᱟᱝ ᱯᱩᱞᱤᱥ ᱫᱚ ᱥᱤᱠᱠᱷᱤᱛᱚ ᱦᱚᱲ ᱠᱟᱱᱟᱭ, ᱩᱱᱤ ᱯᱩᱞᱤᱥ ᱦᱚᱸ ᱚᱱᱠᱟ ᱵᱟᱹᱲᱤᱡ ᱠᱟᱛᱷᱟ ᱛᱮ ᱟᱵᱚᱨᱮᱱ ᱟᱹᱫᱤᱵᱟᱹᱥᱤ ᱡᱟᱦᱟᱸᱭ ᱪᱷᱟᱛᱨᱚ ᱠᱚ ᱢᱮᱱᱟᱜ ᱠᱚᱣᱟ, ᱩᱱᱠᱩ ᱠᱚ ᱮᱜᱮᱨ ᱦᱚᱪᱚᱜ ᱠᱟᱱᱟ᱾ ᱚᱠᱟ ᱟᱵᱚ ᱟᱹᱫᱤᱵᱟᱹᱥᱤ ᱠᱚ ᱢᱚᱱᱮᱭᱮᱫ ᱵᱚᱱᱟ ᱱᱩᱠᱩ ᱫᱤᱠᱩ ᱡᱟᱹᱛᱤ᱾ ᱟᱫᱚ ᱚᱱᱟ ᱞᱟᱹᱜᱤᱫ ᱤᱧ ᱢᱮᱱᱟ, ᱥᱟᱱᱟᱢ ᱠᱚ ᱡᱩᱢᱤᱫᱚᱜ ᱫᱚᱨᱠᱟᱨ ᱟᱨ ᱱᱚᱝᱠᱟᱱᱟᱜ ᱫᱚ ᱵᱤᱨᱳᱫᱷ ᱫᱚᱨᱠᱟᱨ᱾ ᱟᱨ ᱱᱩᱠᱩ ᱡᱟᱦᱟᱸᱭ ᱢᱮᱱᱟᱜ ᱠᱚᱣᱟ, ᱱᱩᱠᱩ ᱫᱚ ᱞᱩᱛᱩᱨ ᱥᱟᱵ ᱥᱩᱢᱩᱝ ᱫᱚ ᱵᱟᱝ, ᱱᱩᱠᱩ ᱫᱚ ᱥᱚᱨᱠᱟᱨᱤ ᱵᱷᱟᱵᱮ ᱡᱟᱦᱟᱸ ᱟᱭᱤᱱ ᱢᱮᱱᱟᱜᱼᱟ, ᱟᱭᱤᱱ ᱵᱷᱟᱵᱮ ᱱᱩᱠᱩ ᱫᱚ ᱥᱟᱡᱟ ᱧᱟᱢ ᱫᱚᱨᱠᱟᱨ᱾ ᱱᱚᱣᱟ ᱞᱟᱹᱜᱤᱫ ᱡᱟᱦᱟᱸᱭ ᱠᱚᱜᱮ ᱥᱚᱝᱜᱚᱴᱷᱚᱱ ᱚᱱᱟ ᱟᱰᱮᱯᱟᱥᱮ ᱢᱮᱱᱟᱜ ᱯᱮ, ᱥᱟᱱᱟᱢ ᱠᱚᱜᱮ ᱚᱸᱰᱮ ᱪᱟᱞᱟᱣ ᱠᱟᱛᱮ ᱚᱱᱟ ᱨᱮᱱᱟᱜ ᱵᱤᱨᱳᱫᱷ ᱠᱟᱛᱮ ᱩᱱᱤ ᱡᱟᱦᱟᱸᱭ ᱱᱚᱝᱠᱟᱭ ᱨᱚᱲ ᱠᱟᱜ, ᱩᱱᱤ ᱯᱨᱚᱥᱟᱥᱚᱱ ᱛᱚᱨᱚᱯ ᱠᱷᱚᱱ ᱟᱭᱤᱱᱤ ᱡᱟᱦᱟᱸ ᱢᱮᱱᱟᱜᱼᱟ, ᱥᱚᱝᱵᱤᱫᱷᱟᱱ ᱥᱮᱫ ᱞᱮᱠᱟᱛᱮ, ᱚᱱᱠᱟᱛᱮ ᱱᱩᱭᱟᱜ ᱥᱟᱡᱟ ᱮᱠᱮᱵᱟᱨᱮ ᱮᱢᱟᱭ ᱞᱟᱹᱠᱛᱤ ᱠᱟᱱᱟ᱾ ᱡᱟᱦᱟᱸᱭ ᱱᱚᱣᱟ ᱠᱚ ᱮᱜᱮᱨ ᱦᱚᱪᱚ ᱟᱠᱟᱱ ᱚᱱᱟ ᱢᱚᱦᱟᱵᱤᱫᱽᱫᱟᱞᱚᱭ ᱨᱮᱱ ᱠᱚᱲᱟ ᱠᱩᱲᱤ, ᱚᱱᱟ ᱮᱜᱮᱨ ᱫᱚ ᱠᱷᱟᱹᱞᱤ ᱚᱱᱟ ᱢᱚᱦᱟᱵᱤᱫᱽᱫᱟᱞᱚᱭ ᱨᱮᱱ ᱠᱚᱲᱟ ᱠᱩᱲᱤ ᱞᱟᱹᱜᱤᱫ ᱫᱚ ᱵᱟᱝ ᱠᱟᱱᱟ᱾ ᱱᱚᱣᱟ ᱵᱷᱟᱨᱚᱛ ᱨᱮᱱ ᱡᱟᱦᱟᱸ ᱜᱮ ᱟᱹᱫᱤᱵᱟᱹᱥᱤ ᱢᱮᱱᱟᱜ ᱵᱚᱱᱟ, ᱥᱟᱱᱟᱢ ᱟᱹᱫᱤᱵᱟᱹᱥᱤ ᱠᱚ, ᱥᱟᱱᱟᱢ ᱟᱹᱫᱤᱵᱟᱹᱥᱤ ᱯᱟᱹᱴᱷᱩᱣᱟᱹ ᱠᱚ ᱞᱟᱹᱜᱤᱫ ᱠᱟᱱᱟ᱾ ᱟᱨ ᱥᱟᱱᱟᱢ ᱟᱹᱫᱤᱵᱟᱹᱥᱤ ᱥᱚᱢᱟᱡᱽ ᱨᱮᱱ ᱡᱟᱦᱟᱸ ᱥᱚᱝᱜᱚᱴᱷᱚᱱ ᱢᱮᱱᱟᱜ ᱠᱚᱣᱟ, ᱱᱩᱠᱩ ᱞᱟᱹᱜᱤᱫ ᱦᱚᱸ ᱨᱟᱸᱜᱟᱣ ᱥᱚᱫᱚᱨ ᱦᱩᱭᱩᱜ ᱞᱟᱹᱠᱛᱤ ᱠᱟᱱᱟ᱾ ᱟᱨ ᱱᱚᱣᱟ ᱠᱷᱟᱹᱛᱤᱨ ᱵᱤᱨᱳᱫᱷ ᱞᱟᱹᱠᱛᱤ ᱠᱟᱱᱟ᱾ ᱢᱟ ᱟᱫᱚ ᱥᱟᱱᱟᱢ ᱠᱚ ᱡᱚᱦᱟᱨ᱾